ᱡᱚᱛᱚ ᱥᱟᱱᱟᱢ ᱜᱟᱛᱮ ᱠᱚᱜᱮ ᱟᱹᱞᱤᱧᱟᱜ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱨᱚᱡᱚ ᱯᱚᱨᱚᱵᱽ ᱨᱮᱭᱟᱜ, ᱪᱮᱫ ᱞᱮᱠᱟ ᱨᱚᱡᱚ ᱯᱚᱨᱚᱵᱽ ᱵᱚᱱ ᱢᱟᱱᱟᱣᱮᱫᱼᱟ ᱱᱚᱛᱮ ᱫᱚ ᱠᱚᱢᱞᱟ ᱨᱟᱡᱟ ᱥᱟᱠᱨᱟᱛ ᱯᱚᱨᱚᱵᱽ᱾ ᱟᱨ ᱟᱯᱮ ᱥᱮᱫ ᱪᱮᱫ ᱞᱮᱠᱟ ᱯᱮ ᱢᱟᱱᱟᱣᱮᱫᱼᱟ, ᱠᱚᱢᱮᱱᱴ ᱠᱟᱛᱮ ᱵᱚᱱ ᱞᱟᱹᱭᱟ᱾ ᱟᱨ ᱟᱞᱮ ᱥᱮᱫ ᱡᱷᱟᱲᱠᱷᱚᱸᱰ ᱨᱮᱫᱚ ᱱᱚᱝᱠᱟ ᱞᱮ ᱢᱟᱱᱟᱣᱮᱫᱼᱟ᱾ ᱛᱚᱵᱮ ᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱚᱣᱟ ᱜᱮ ᱦᱩᱭᱩᱜ ᱠᱟᱱᱟ ᱛᱟᱵᱚᱱ᱾ ᱪᱚᱞᱚ᱾ ᱯᱚᱨᱚᱵᱽ ᱞᱟᱹᱜᱤᱫ ᱡᱤᱞ ᱩᱛᱩ ᱵᱮᱱᱟᱣ ᱤᱧ ᱮᱦᱚᱵ ᱠᱮᱜᱼᱟ, ᱚᱱᱟ ᱫᱚ ᱫᱟᱠᱟ ᱥᱟᱞᱟᱜ ᱡᱚᱢ ᱞᱟᱹᱜᱤᱫ᱾ ᱡᱤᱞ ᱢᱟ ᱛᱮᱦᱮᱧ ᱦᱟᱸᱜ ᱵᱟᱨ ᱫᱷᱟᱣ ᱯᱮ ᱫᱷᱟᱣ ᱵᱮᱱᱟᱣ ᱦᱩᱭᱩᱜᱼᱟ, ᱪᱤᱠᱟᱹᱛᱮ ᱥᱮ ᱡᱤᱞ ᱫᱟᱠᱟ ᱥᱟᱞᱟᱜ ᱡᱚᱢ ᱞᱟᱹᱜᱤᱫ ᱟᱞᱟᱜᱽ ᱛᱮ, ᱟᱨᱦᱚᱸ ᱯᱤᱴᱷᱟᱹ ᱞᱟᱹᱜᱤᱫ ᱟᱞᱟᱜᱽ, ᱞᱮᱴᱚ ᱞᱟᱹᱜᱤᱫ ᱟᱞᱟᱜᱽ᱾ ᱱᱚᱰᱮ ᱪᱮᱫ ᱠᱚ ᱞᱟᱹᱭᱟ, ᱪᱟᱱᱟ ᱫᱟᱞ ᱨᱮ ᱥᱚᱵᱽᱡᱤ ᱵᱮᱱᱟᱜ ᱠᱟᱱᱟ, ᱪᱤᱠᱟᱹᱛᱮ ᱥᱮ ᱯᱚᱨᱚᱵᱽ ᱨᱮᱫᱚ ᱯᱟᱞᱟᱣ ᱞᱮ ᱵᱮᱱᱟᱣ ᱧᱚᱜ ᱜᱮᱭᱟ᱾ ᱟᱹᱰᱤᱜᱟᱱ ᱜᱤᱫᱽᱨᱟᱹ ᱛᱟᱞᱮ ᱵᱟᱠᱚ ᱡᱚᱢᱟ ᱡᱤᱞ, ᱮᱱᱠᱷᱟᱱ ᱫᱚ ᱵᱷᱮᱡᱤᱴᱮᱨᱤᱭᱟᱱ ᱠᱟᱱᱟ ᱠᱚ᱾ ᱛᱚᱵᱮ ᱯᱟᱞᱟᱣ, ᱯᱟᱱᱤᱨ, ᱪᱟᱱᱟ ᱫᱟᱞ ᱥᱚᱵᱽᱡᱤ, ᱚᱱᱟ ᱫᱚ ᱛᱟᱦᱮᱱ ᱜᱮᱭᱟ᱾ ᱚᱱᱟ ᱞᱟᱹᱜᱤᱫ ᱛᱮ ᱚᱸᱰᱮ ᱪᱟᱱᱟ ᱫᱟᱞ ᱥᱚᱵᱽᱡᱤ ᱵᱮᱱᱟᱜ ᱠᱟᱱᱟ ᱟᱨ ᱯᱟᱞᱟᱣ ᱫᱚ ᱞᱟᱥᱴ ᱨᱮ ᱵᱮᱱᱟᱣᱟ᱾ ᱤᱱᱟᱹ ᱯᱚᱨᱮ ᱚᱸᱰᱮ ᱫᱚ ᱥᱟᱦᱤ ᱯᱟᱱᱤᱨ ᱵᱮᱱᱟᱣ ᱞᱟᱹᱜᱤᱫ ᱱᱟᱦᱟᱜ, ᱮᱱᱠᱷᱟᱱ ᱯᱟᱱᱤᱨ ᱨᱮᱭᱟᱜ ᱨᱮᱥᱤᱯᱤ, ᱟᱞᱮ ᱯᱟᱱᱤᱨ ᱫᱚ ᱚᱲᱟᱜ ᱨᱮᱜᱮ ᱞᱮ ᱵᱮᱱᱟᱣᱟ, ᱫᱩᱫᱷ ᱯᱷᱟᱴᱟᱣ ᱠᱟᱛᱮ᱾ ᱚᱱᱟ ᱨᱮᱭᱟᱜ ᱴᱮᱥᱴ ᱵᱷᱤᱱᱟᱹ ᱜᱮ ᱛᱟᱦᱮᱱᱟ ᱟᱨ ᱫᱚᱠᱟᱱ ᱨᱮᱭᱟᱜ ᱵᱷᱤᱱᱟᱹ ᱜᱮ ᱛᱟᱦᱮᱱᱟ᱾ ᱟᱹᱰᱤ ᱥᱚᱯᱷᱴ ᱛᱟᱦᱮᱱᱟ ᱚᱲᱟᱜ ᱨᱮ ᱵᱮᱱᱟᱣᱟᱜ ᱫᱚ, ᱛᱚᱵᱮ ᱠᱷᱟᱱ ᱚᱲᱟᱜ ᱨᱮᱭᱟᱜ ᱜᱮᱠᱚ ᱠᱩᱥᱤᱭᱟᱜᱼᱟ ᱜᱤᱫᱽᱨᱟᱹ᱾ ᱱᱚᱣᱟ ᱱᱟᱦᱟᱜ ᱢᱚᱥᱟᱞᱟ ᱠᱚ ᱮᱢ ᱠᱟᱛᱮ ᱠᱟᱹᱴᱤᱡ ᱯᱷᱨᱟᱭ ᱦᱩᱭᱩᱜᱼᱟ᱾ ᱯᱷᱨᱟᱭ ᱠᱟᱛᱮ ᱥᱟᱦᱤ ᱯᱟᱱᱤᱨ ᱵᱮᱱᱟᱣᱟ᱾ ᱯᱟᱱᱤᱨ ᱨᱮᱥᱤᱯᱤ ᱦᱚᱸ ᱵᱮᱱᱟᱣ ᱜᱮᱭᱟᱞᱮ ᱰᱮᱞᱤ ᱫᱷᱟᱨᱟ, ᱥᱟᱱᱰᱮ ᱠᱤ ᱥᱟᱱᱰᱮ ᱫᱚ᱾ ᱯᱟᱞᱟᱣ ᱫᱚ ᱫᱤᱫᱤ ᱵᱮᱱᱟᱣ ᱠᱮᱜᱼᱟᱭ, ᱛᱚᱵᱮ ᱠᱷᱟᱱ ᱨᱮᱰᱤᱭᱮᱱᱟ ᱱᱤᱛᱚᱜ ᱫᱚ ᱡᱚᱢ ᱞᱟᱹᱜᱤᱫ᱾ ᱢᱟᱹᱭᱟ ᱟᱨ ᱤᱧ ᱫᱟᱠᱟ ᱞᱤᱧ ᱡᱚᱢ ᱞᱟᱹᱜᱤᱫ᱾ ᱛᱚᱵᱮ ᱠᱷᱟᱱ ᱢᱟᱹᱭᱟ ᱫᱚ ᱵᱟᱭ ᱡᱚᱢᱟ ᱛᱟᱞᱮ ᱡᱤᱞ᱾ ᱟᱨ ᱤᱱᱟᱹ ᱯᱚᱨᱮ ᱟᱹᱭᱩᱵ ᱫᱚ ᱡᱤᱞ ᱯᱤᱴᱷᱟᱹ᱾ ᱡᱤᱞ ᱯᱤᱴᱷᱟᱹ ᱨᱮᱭᱟᱜ ᱯᱩᱨᱟᱹ ᱨᱮᱥᱤᱯᱤ, ᱢᱟᱱᱮ ᱪᱮᱫ ᱞᱮᱠᱟ ᱩᱛᱩ ᱠᱟᱛᱮ ᱥᱤᱯᱤ ᱠᱟᱛᱮ, ᱚᱱᱟ ᱠᱚ ᱵᱟᱹᱧ ᱫᱮᱠᱷᱟᱣ ᱫᱟᱲᱮᱭᱟᱜᱼᱟ᱾ ᱛᱚᱵᱮ ᱠᱷᱟᱱ ᱞᱟᱥᱴ ᱨᱮ ᱱᱚᱣᱟ ᱡᱚᱠᱷᱚᱱ ᱯᱟᱛᱲᱟ ᱯᱤᱴᱷᱟᱹ ᱤᱥᱤᱱᱚᱜ ᱠᱟᱱᱟ, ᱡᱚᱠᱷᱚᱱ ᱞᱟᱥᱴ ᱨᱮᱭᱟᱜ ᱵᱷᱤᱰᱤᱭᱳᱧ ᱵᱮᱱᱟᱣ ᱫᱟᱲᱮ ᱟᱠᱟᱫᱼᱟ᱾ ᱟᱨ ᱯᱟᱛᱲᱟ ᱯᱤᱴᱷᱟᱹ ᱤᱥᱤᱱ ᱮᱱ ᱠᱷᱟᱱ ᱦᱩᱭᱱᱟ, ᱚᱱᱟ ᱡᱚᱢ ᱦᱩᱭᱩᱜᱼᱟ᱾ ᱟᱯᱮ ᱪᱮᱫ ᱞᱮᱠᱟ ᱯᱮ ᱯᱟᱨᱟᱵᱽ ᱮᱱᱟ, ᱚᱱᱟ ᱛᱟᱵᱚᱱ ᱠᱚᱢᱮᱱᱴ ᱯᱮ᱾ ᱛᱚᱵᱮ ᱠᱷᱟᱱ ᱟᱞᱮ ᱫᱚ ᱚᱱᱠᱟ ᱞᱮ ᱯᱟᱨᱟᱵᱽ ᱮᱱᱟ᱾ ᱛᱮᱦᱮᱧ ᱟᱨ ᱯᱤᱴᱷᱟᱹ ᱵᱮᱱᱟᱣ ᱮᱱᱟ, ᱱᱤᱛᱚᱝ ᱫᱚ ᱡᱚᱢ ᱨᱮᱭᱟᱜ ᱥᱚᱢᱚᱭ ᱦᱩᱭᱱᱟ᱾ ᱯᱤᱴᱷᱟᱹ ᱢᱟᱹᱭᱭᱟ ᱡᱚᱢᱮᱜᱼᱟ᱾ ᱞᱮᱠᱷᱟᱱ ᱧᱤᱫᱟᱹ ᱫᱚ ᱩᱱᱤ ᱫᱚ ᱫᱩᱫᱷ ᱫᱚᱨᱠᱟᱨ ᱠᱟᱱᱟ, ᱛᱚ ᱫᱩᱫᱷ ᱦᱚᱸ ᱢᱟᱲᱟᱝ ᱨᱮ ᱵᱮᱱᱟᱣ ᱠᱟᱛᱮ ᱤᱧ ᱥᱩᱨ ᱟᱠᱟᱫᱮᱭᱟ᱾ ᱟᱨ ᱜᱚᱜᱚᱱ ᱦᱚᱸᱭ ᱡᱚᱢᱮᱜᱼᱟ᱾ ᱟᱨ ᱱᱚᱣᱟ ᱫᱚ ᱯᱷᱳᱴᱳ ᱞᱟᱹᱜᱤᱫ ᱤᱧ ᱟᱹᱜᱩ ᱟᱠᱟᱫᱟ, ᱩᱱᱟᱹᱜ ᱰᱷᱮᱨ ᱫᱚ ᱱᱟᱦᱟᱜ ᱵᱟᱹᱧ ᱡᱚᱢ ᱫᱟᱲᱮᱭᱟᱜᱼᱟ᱾ ᱤᱱᱟᱹ ᱯᱚᱨᱮ ᱡᱚᱢ ᱦᱩᱭ ᱠᱟᱛᱮᱫ ᱱᱟᱦᱟᱜ ᱱᱤᱭᱟᱹ ᱵᱞᱚᱜ ᱫᱚ ᱢᱩᱪᱟᱹᱫᱚᱜᱼᱟ᱾